ᱢᱩᱨᱢᱩ᱾ ᱮ ᱜᱚ, ᱟᱸᱡᱚᱢ ᱢᱮ, ᱟᱸᱡᱚᱢ ᱢᱮ, ᱟᱸᱡᱚᱢ ᱢᱮ, ᱟᱸᱡᱚᱢ ᱢᱮ᱾ ᱪᱤᱠᱟᱹᱭᱮᱱᱟ? ᱟᱹᱰᱤ ᱨᱟᱹᱥᱠᱟᱹ ᱵᱮᱯᱟᱨ᱾ ᱨᱟᱹᱥᱠᱟᱹ? ᱦᱳᱭ᱾ ᱪᱮᱫ ᱨᱟᱹᱥᱠᱟᱹ? ᱪᱮᱫ ᱨᱟᱹᱥᱠᱟᱹ? ᱟᱹᱰᱤ ᱨᱟᱹᱥᱠᱟᱹ ᱠᱷᱚᱵᱚᱨᱤᱧ ᱞᱟᱹᱭᱟᱢ ᱞᱟᱹᱜᱤᱫ᱾ ᱪᱮᱫ ᱠᱷᱚᱵᱚᱨ ᱞᱟᱹᱭᱟᱢ ᱛᱚ? ᱦᱮᱸ? ᱞᱟᱹᱭᱛᱮᱢ ᱯᱟᱹᱛᱭᱟᱹᱜᱼᱟ ᱥᱮ ᱵᱟᱝ? ᱯᱟᱹᱛᱭᱟᱹᱣ? ᱦᱮᱸ? ᱪᱮᱫ ᱠᱟᱛᱷᱟ ᱞᱟᱹᱭ ᱢᱮ? ᱪᱮᱫ ᱠᱟᱛᱷᱟ? ᱦᱮᱸ? ᱟᱨ ᱵᱟᱠᱷᱟᱡ ᱫᱚ ᱥᱤᱫᱷᱟᱹᱧ ᱤᱫᱤᱭᱟᱢ ᱛᱮ ᱯᱷᱤᱞᱢᱤᱧ ᱧᱮᱞ ᱦᱚᱪᱚ ᱢᱮ᱾ ᱯᱷᱤᱞᱢ? ᱦᱳᱭ᱾ ᱚᱠᱟᱨᱮ ᱥᱤᱱᱮᱢᱟ ᱠᱚ ᱯᱚᱠᱟᱣ ᱟᱠᱟᱫᱼᱟ? ᱮ ᱜᱚ, ᱥᱤᱱᱮᱢᱟ ᱫᱚ ᱵᱟᱝᱟ᱾ ᱟᱫᱚ? ᱥᱤᱱᱮᱢᱟ ᱫᱚ ᱵᱟᱝᱟ᱾ ᱵᱤᱴᱤ, ᱟᱞᱟᱝᱤᱡ ᱵᱤᱴᱤ᱾ ᱦᱮᱸ᱾ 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 ᱯᱩᱨᱟᱹᱭ ᱨᱚᱲ ᱠᱮᱜᱼᱟᱭ ᱥᱮ᱾ ᱵᱤᱴᱤ ᱨᱚᱲ ᱠᱮᱜᱼᱟ? ᱦᱮᱸ, ᱨᱚᱲ ᱩᱛᱟᱹᱨ ᱠᱮᱜᱼᱟᱭ, ᱟᱸᱡᱚᱢ ᱩᱛᱟᱹᱨ ᱠᱮᱜᱼᱟᱹᱧ ᱞᱩᱛᱩᱨ ᱛᱮ᱾ ᱪᱮᱫ ᱮ ᱞᱟᱹᱭ ᱠᱮᱜᱼᱟ? ᱦᱮᱸ? ᱪᱮᱫ ᱮ ᱞᱟᱹᱭ ᱠᱮᱜᱼᱟ? ᱦᱚᱦᱚᱣᱟᱜ ᱢᱮ ᱵᱟᱵᱟ᱾ ᱵᱟᱝᱟ, ᱵᱟᱝ᱾ ᱟᱫᱚ ᱞᱟᱹᱭ ᱠᱮᱜᱼᱟ ᱟᱭᱳ᱾ ᱵᱟᱝᱟ, ᱚᱱᱟ ᱦᱚᱸ ᱵᱟᱝ᱾ ᱟᱫᱚ ᱞᱟᱹᱭ ᱨᱮᱸᱜᱮᱡ ᱤᱧ ᱠᱟᱱᱟ᱾ ᱵᱟᱝ, ᱚᱱᱟ ᱦᱚᱸ ᱵᱟᱝ᱾ ᱟᱫᱚ ᱪᱮᱫ? ᱱᱚᱝᱠᱟ ᱛᱮᱫᱚ ᱟᱢ ᱫᱚ ᱵᱟᱢ ᱵᱩᱡᱷᱟᱹᱣ ᱫᱟ᱾ ᱫᱮᱞᱟᱧ ᱫᱮᱠᱷᱟᱣ ᱟᱢ ᱠᱟᱱᱟ᱾ ᱫᱮᱞᱟ ᱦᱤᱡᱩᱜ ᱢᱮ᱾ ᱧᱮᱞᱮ ᱢᱮ, ᱧᱮᱞᱮ ᱢᱮ᱾ ᱦᱮᱸ? ᱩᱠᱩᱨᱮ ᱨᱚᱲᱮᱜᱼᱟ? ᱨᱚᱲ ᱟᱹᱫᱤᱧᱟᱭ᱾ ᱪᱮᱫ ᱮ ᱨᱚᱲᱟᱜ ᱢᱮᱭᱟ? ᱪᱮᱫ ᱮ ᱨᱚᱲ ᱟᱹᱫᱤᱧᱟ? ᱦᱳᱭ᱾ ᱦᱮᱸ? ᱦᱳᱭ᱾ ᱪᱮᱫ ᱮ ᱨᱚᱲ ᱟᱹᱫᱤᱧᱟ? ᱦᱳᱭ᱾ ᱮ ᱜᱚ, ᱚᱱᱠᱟ᱾ ᱦᱳᱭ᱾ ᱟᱢ ᱛᱤᱨᱮᱢ ᱵᱮᱨᱮᱫ ᱠᱟᱱᱟ ᱞᱟᱹᱭ ᱢᱮᱥᱮ? ᱤᱧᱤᱧ ᱵᱮᱨᱮᱫ ᱠᱟᱱᱟ 8 ᱵᱟᱡᱮ᱾ 8 ᱵᱟᱡᱮᱢ ᱵᱮᱨᱮᱫ ᱠᱟᱱᱟ ᱟᱨ ᱱᱩᱭᱟᱜ ᱨᱚᱲᱮᱢ ᱟᱸᱡᱚᱢᱮᱜᱼᱟ᱾ ᱵᱷᱳᱨ ᱨᱮ ᱵᱮᱨᱮᱫ ᱢᱮᱥᱮ 4ᱴᱟ ᱨᱮ, ᱯᱩᱱ ᱡᱚᱠᱷᱟ ᱚᱱᱠᱟᱭ ᱨᱚᱲᱟ᱾ ᱯᱩᱨᱟᱹ 4 ᱵᱟᱡᱮ? ᱦᱳᱭ᱾ ᱦᱮᱸ? ᱦᱳᱭ᱾ ᱱᱩᱭ ᱫᱚ ᱨᱚᱲ ᱫᱚ ᱵᱟᱭ ᱨᱚᱲᱮᱜᱼᱟ, ᱩᱱᱤ ᱫᱚ ᱠᱷᱮᱲᱚ ᱵᱟᱲᱟᱭᱟ, ᱚᱱᱠᱟ ᱫᱚ ᱢᱟᱱᱮ ᱯᱩᱨᱟᱹ ᱫᱚ ᱵᱟᱭ ᱨᱚᱲᱮᱜᱼᱟ᱾ ᱦᱮᱸ᱾ ᱟᱨ ᱚᱱᱠᱟ ᱫᱚ ᱨᱚᱲ ᱜᱮᱭᱟ ᱠᱚ ᱠᱟᱹᱡ ᱜᱤᱫᱽᱨᱟᱹ ᱫᱚ᱾ ᱠᱟᱹᱡ ᱜᱤᱫᱽᱨᱟᱹ ᱡᱷᱚᱛᱚ ᱜᱮᱠᱚ ᱨᱚᱲᱟ? ᱡᱷᱚᱛᱚ ᱜᱮᱠᱚ ᱨᱚᱲᱟ᱾ ᱦᱮᱸ? ᱦᱳᱭ᱾ ᱤᱧ ᱫᱩᱧ ᱵᱟᱲᱟᱭ ᱠᱮᱜᱼᱟ, ᱨᱚᱲ ᱠᱮᱜᱼᱟᱭ, ᱨᱚᱲ ᱟᱹᱫᱤᱧᱟᱭ ᱱᱚᱝᱠᱟ ᱠᱷᱩᱵ ᱡᱳᱨ ᱛᱮᱫᱚ᱾ ᱚᱱᱠᱟ ᱠᱮᱫ ᱫᱚ᱾ ᱵᱟᱵᱟᱭ ᱞᱟᱹᱭ ᱞᱮᱠᱷᱟᱱ, ᱟᱭᱳᱭ ᱞᱟᱹᱭ ᱞᱮᱠᱷᱟᱱ ᱚᱱᱟ ᱢᱤᱫᱴᱤᱡ᱾ ᱦᱮᱸ? ᱵᱟᱵᱟ, ᱟᱭᱳ ᱨᱮᱸᱜᱮᱡ ᱤᱧ ᱠᱟᱱᱟ, ᱚᱱᱠᱟᱭ ᱞᱟᱹᱭ ᱞᱮᱠᱷᱟᱱ ᱚᱱᱟ ᱢᱤᱫᱴᱤᱡ᱾ ᱵᱤᱴᱤ, ᱚᱯᱚᱢᱟᱱᱤᱧ ᱠᱟᱱᱟᱢ ᱵᱤᱴᱤ᱾ ᱧᱮᱞ ᱢᱮ, ᱟᱢ ᱟᱭᱳ ᱢᱟᱲᱟᱝ ᱨᱮᱢ ᱚᱯᱚᱢᱟᱱᱤᱧ ᱠᱟᱱᱟ᱾ ᱞᱟᱹᱭ ᱢᱮᱥᱮᱢ ᱨᱚᱲ ᱠᱟᱜᱼᱟ ᱥᱮ? ᱵᱟᱝᱟ᱾ ᱦᱮᱸ? ᱵᱟᱭ ᱨᱚᱲ ᱠᱟᱜᱼᱟ ᱵᱤᱴᱤ, ᱞᱟᱹᱭ ᱢᱮ, ᱨᱚᱲ ᱠᱮᱜᱼᱟᱢ ᱥᱮ? ᱚᱯᱚ ᱜᱤᱫᱟᱹᱨ ᱞᱟᱹᱭ ᱢᱮ ᱵᱟᱝᱟ᱾ ᱵᱤᱴᱤ, ᱞᱟᱹᱭ ᱢᱮ, ᱨᱚᱲ ᱠᱮᱜᱼᱟᱢ ᱥᱮ? ᱚᱯᱚ ᱜᱤᱫᱟᱹᱨ ᱞᱟᱹᱭ ᱢᱮ ᱵᱟᱝᱟ᱾ ᱞᱟᱹᱭ ᱠᱮᱜᱼᱟ, ᱛᱷᱤᱨ ᱮᱱᱟᱭ᱾ ᱱᱤᱛᱚᱜ ᱫᱚ ᱱᱩᱭ ᱜᱤᱫᱽᱨᱟᱹ ᱫᱚ ᱤᱧ ᱫᱚ ᱵᱟᱹᱧ ᱫᱟᱲᱮᱭᱟᱜᱼᱟ ᱱᱩᱭ ᱥᱟᱞᱟᱜ ᱫᱚ᱾ ᱨᱚᱲ ᱠᱮᱜᱼᱟ, ᱦᱚᱠ ᱜᱮ ᱨᱚᱲ ᱟᱹᱫᱤᱧᱟᱭ᱾ ᱞᱟᱹᱭᱟᱢ ᱠᱟᱹᱱᱟᱹᱧ ᱥᱮ, ᱱᱩᱭ ᱫᱚ ᱵᱟᱭ ᱨᱚᱲ ᱫᱟᱲᱮᱭᱟᱜᱼᱟ᱾ ᱱᱤᱱ ᱦᱩᱰᱤᱧ ᱠᱷᱚᱱ ᱫᱚ ᱵᱟᱠᱚ ᱨᱚᱲ ᱫᱟᱲᱮᱭᱟᱜᱼᱟ᱾ 2-3 ᱥᱮᱨᱢᱟ ᱦᱩᱭ ᱞᱮᱱᱠᱷᱟᱱ ᱨᱚᱲᱟ᱾ 1 ᱥᱮᱨᱢᱟ ᱯᱚᱨᱮ ᱨᱚᱲᱟ᱾ ᱱᱤᱛ ᱨᱮᱫᱚ ᱵᱟᱠᱚ ᱨᱚᱲᱟ᱾ ᱱᱤᱛ ᱨᱮᱫᱚ ᱵᱟᱠᱚ ᱨᱚᱲᱟ᱾ ᱟᱫᱚ ᱤᱧ ᱫᱚ ᱛᱚᱵᱮ ᱠᱷᱟᱹᱞᱤ ᱜᱮ ᱛᱚᱵᱮ᱾ ᱟᱨ ᱚᱱᱠᱟ ᱫᱚ ᱡᱷᱚᱛᱚ ᱜᱮᱠᱚ ᱚᱱᱠᱟᱜᱼᱟ ᱵᱟᱝ? ᱦᱮᱸ? ᱡᱚᱛᱚ ᱠᱟᱹᱴᱤᱡ ᱜᱤᱫᱽᱨᱟᱹ ᱜᱮᱠᱚ ᱚᱱᱠᱟᱜᱼᱟ᱾ ᱠᱷᱟᱹᱞᱤ ᱵᱮᱠᱟᱨ ᱛᱤᱧ ᱵᱷᱟᱹᱵᱤ ᱞᱮᱜᱼᱟᱭ, ᱨᱚᱲᱮᱜᱼᱟᱭ᱾ ᱮ ᱜᱚ, ᱱᱩᱭ ᱫᱚ 1 ᱪᱟᱸᱫᱚ ᱥᱮ 2 ᱪᱟᱸᱫᱚ ᱦᱩᱭᱩᱜ ᱠᱟᱱᱟ, ᱱᱩᱭ ᱫᱚᱭ ᱨᱚᱲᱟ ᱵᱟ ᱪᱤᱠᱟ? ᱮ ᱵᱤᱴᱤ, ᱟᱢ ᱫᱚ ᱤᱧ ᱜᱮᱢ ᱚᱯᱚᱢᱟᱱ ᱪᱟᱵᱟ ᱦᱚᱪᱚ ᱠᱤᱫᱤᱧᱟ ᱟᱢ ᱟᱭᱳ ᱴᱷᱮᱡ᱾ ᱦᱮᱸ? ᱟᱢ ᱟᱭᱳ ᱴᱷᱮᱡ ᱢᱟᱥᱮ ᱤᱧ ᱜᱮᱢ ᱚᱯᱚᱢᱟᱱ ᱪᱟᱵᱟ ᱦᱚᱪᱚ ᱠᱤᱫᱤᱧᱟ᱾ ᱦᱮᱸ? ᱦᱳᱭ, ᱪᱮᱫ ᱵᱟᱝ᱾ ᱟᱢᱮᱢ ᱚᱯᱚᱢᱟᱱ ᱪᱟᱵᱟ ᱦᱚᱪᱚ ᱠᱤᱫᱤᱧᱟ ᱟᱢ ᱟᱭᱳ ᱴᱷᱮᱡ᱾ ᱪᱮᱫ ᱤᱧ ᱞᱟᱹᱭᱟ ᱢᱟᱥᱮ ᱞᱟᱹᱭ ᱢᱮ? ᱮᱱᱟᱝ ᱮᱢ ᱨᱚᱲ ᱠᱮᱜᱼᱟ, ᱢᱟᱥᱮ ᱱᱤᱛᱚᱜ ᱨᱚᱲ ᱧᱚᱜ ᱢᱮ, ᱚᱱᱠᱟ ᱠᱟᱹᱴᱤᱡ ᱤᱧ ᱟᱸᱡᱚᱢ ᱧᱚᱜᱟ᱾ ᱵᱟᱭ ᱨᱚᱲᱟ᱾ ᱢᱟ, ᱱᱟᱥᱮᱱᱟᱜ, ᱱᱟᱥᱮᱱᱟᱜ᱾ ᱢᱟᱥᱮ, ᱱᱟᱥᱮᱱᱟᱜ᱾ ᱢᱤᱫ ᱫᱷᱟᱣ᱾ ᱵᱟᱭ ᱨᱚᱲ᱾ ᱚᱯᱚᱢᱟᱱ ᱠᱮᱫ, ᱵᱟᱲᱟᱭ ᱪᱟᱞᱟᱜ ᱠᱟᱱᱟ᱾ ᱵᱟᱲᱟᱭ ᱪᱟᱞᱟᱜ ᱠᱟᱱᱟ᱾ ᱟᱡ ᱟᱭᱳᱭ ᱦᱮᱡ ᱮᱱ ᱠᱷᱟᱱ ᱫᱚᱭ ᱛᱷᱤᱨ ᱮᱱᱟ᱾ ᱮᱱᱟᱝ ᱤᱧ ᱮᱠᱞᱟ ᱨᱮᱫᱚᱭ ᱨᱚᱲᱟᱹᱧ ᱠᱟᱱ ᱛᱟᱦᱮᱸᱫ ᱪᱮᱫ ᱠᱚᱛᱮ᱾ ᱤᱧ ᱟᱸᱡᱚᱢ ᱠᱟᱜᱼᱟ᱾ ᱴᱷᱤᱠ ᱜᱮᱭᱟ ᱛᱚᱵᱮ᱾ ᱴᱷᱤᱠ ᱜᱮᱭᱟ ᱛᱚᱵᱮ᱾ ᱦᱚᱯᱚ ᱜᱮᱫᱟᱭᱟ᱾ ᱥᱩᱠ ᱛᱮ ᱠᱟᱹᱢᱤ ᱦᱚᱸ ᱵᱟᱭ ᱠᱟᱹᱢᱤ ᱦᱚᱪᱚ ᱟᱢᱟ᱾ ᱵᱟᱹᱴᱤᱧ ᱜᱟᱥᱟᱣ ᱛᱟᱦᱮᱱ ᱦᱟᱸᱰᱮ ᱜᱚᱦᱚᱲ ᱟᱹᱜᱩ ᱠᱤᱫᱤᱧᱟ᱾ ᱦᱮᱸ? ᱚᱠᱟᱛᱮᱢ ᱪᱟᱞᱟᱣ ᱞᱮᱱᱟ? ᱚᱠᱟᱛᱤᱧ ᱥᱮᱱ ᱞᱮᱱᱟ ᱵᱟ? ᱫᱮ᱾ ᱚᱠᱟᱛᱤᱧ ᱥᱮᱱ ᱞᱮᱱᱟ ᱵᱟ? ᱦᱳᱭ᱾ ᱞᱟᱹᱯᱷᱨᱟᱹ ᱴᱷᱮᱱ᱾ ᱞᱟᱹᱯᱷᱨᱟᱹ ᱴᱷᱮᱱ? ᱦᱳᱭ᱾ ᱪᱮᱫ ᱪᱤᱠᱟᱹ? ᱵᱩᱦᱤ ᱟᱹᱜᱩ᱾ ᱵᱩᱦᱤ? ᱦᱳᱭ᱾ ᱪᱤᱠᱟᱹᱭᱟᱢ? ᱵᱩᱦᱤᱧ ᱪᱤᱠᱟᱹᱭᱟ? ᱦᱳᱭ᱾ ᱵᱩᱦᱤ ᱫᱚᱠᱚ ᱚᱞᱚᱜ ᱫᱚ᱾ ᱚᱞᱚᱜ ᱟᱠᱚ, ᱟᱢ ᱫᱚᱢ ᱚᱞᱚᱜ ᱠᱟᱱᱟ᱾ ᱟᱫᱚ ᱤᱧ ᱜᱮᱥᱮᱱ ᱵᱟᱹᱧ ᱚᱞᱚᱜ ᱠᱟᱱᱟ, ᱮᱱᱛᱮ ᱨᱮᱦᱚᱸ ᱠᱟᱹᱢᱤ ᱨᱤᱧ ᱞᱟᱜᱟᱣᱟ᱾ ᱠᱟᱹᱢᱤ ᱨᱮᱢ ᱞᱟᱜᱟᱣᱟ? ᱦᱳᱭ᱾ ᱪᱮᱫ ᱚᱱᱠᱟ ᱠᱟᱹᱢᱤ? ᱠᱟᱹᱢᱤ ᱦᱮᱱᱟᱜ, ᱚᱱᱟ ᱫᱚ ᱵᱟᱹᱧ ᱞᱟᱹᱭᱟᱢᱟ, ᱦᱳᱭ᱾ ᱠᱟᱹᱢᱤ ᱨᱤᱧ ᱞᱟᱜᱟᱣ ᱞᱮᱜᱮ, ᱤᱱᱟᱹ ᱛᱟᱭᱚᱢ ᱤᱧ ᱞᱟᱹᱭᱟ, "ᱮ ᱜᱚ, 100 ᱴᱟᱠᱟ ᱨᱮᱱᱟᱜ ᱤᱧ ᱟᱹᱜᱩ ᱠᱟᱜᱼᱟ᱾" 100 ᱴᱟᱠᱟ ᱨᱮᱱᱟᱜ? ᱮ ᱵᱟᱯ ᱨᱮ᱾ ᱢᱤᱫᱴᱟᱝ ᱚᱞ ᱪᱤᱠᱤ ᱵᱩᱦᱤ, ᱦᱮᱸ, ᱟᱨᱦᱚᱸ ᱩᱲᱤᱭᱟᱹ ᱵᱩᱦᱤ, ᱟᱨᱦᱚᱸ ᱤᱝᱞᱤᱥ ᱵᱩᱦᱤ, ᱦᱤᱱᱫᱤ ᱵᱩᱦᱤ, ᱵᱟᱝᱞᱟ ᱵᱩᱦᱤ, ᱡᱚᱛᱚᱱ ᱵᱩᱦᱤᱧ ᱟᱹᱜᱩ ᱠᱟᱜᱼᱟ᱾ ᱦᱮᱸ, ᱛᱤᱥ ᱠᱚᱨᱮ ᱠᱷᱚᱱ ᱚᱱᱠᱟ ᱫᱚ ᱚᱞᱚᱜ ᱥᱟᱱᱟᱭᱮᱫ ᱢᱮᱭᱟ? ᱚᱞᱚᱜ ᱥᱟᱱᱟᱧ ᱠᱟᱱᱟ, ᱧᱮᱞ ᱢᱮ ᱦᱟᱸᱜ, ᱪᱮᱫ ᱤᱧ ᱠᱟᱹᱢᱤ ᱨᱤᱧ ᱞᱟᱜᱟᱣᱮᱫᱼᱟ, ᱚᱱᱟ ᱧᱮᱞ ᱛᱟᱭᱚᱢ ᱦᱟᱸᱜ ᱞᱟᱹᱭᱟᱹᱧ ᱢᱮ ᱡᱮ ᱪᱮᱫ ᱤᱧ ᱠᱟᱹᱢᱤ᱾ ᱟᱪᱪᱷᱟ, ᱴᱷᱤᱠ ᱜᱮᱭᱟ᱾ ᱤᱧᱟᱹᱜ ᱠᱟᱹᱢᱤ ᱧᱮᱞᱛᱮ ᱱᱤᱦᱟᱹᱛᱤ ᱟᱢ ᱨᱟᱹᱥᱠᱟᱹᱢ ᱵᱩᱡᱷᱟᱹᱣᱟ᱾ ᱨᱟᱹᱥᱠᱟᱹ? ᱦᱮᱸ᱾ ᱴᱷᱤᱠ ᱜᱮᱭᱟ ᱛᱚᱵᱮ, ᱫᱮᱞᱟ ᱚᱲᱟᱜ ᱥᱮᱫ᱾ ᱫᱮᱞᱟ, ᱫᱮᱞᱟ᱾ ᱦᱟᱯᱮ ᱵᱤᱴᱤ, ᱦᱟᱯᱮ, ᱛᱷᱤᱨ ᱧᱚᱜ ᱢᱮ᱾ ᱱᱟᱥᱮᱱᱟᱜ ᱛᱷᱤᱨᱚᱜ ᱢᱮ᱾ ᱛᱮᱦᱮᱧ ᱫᱚ ᱚᱞᱚᱜ ᱤᱧ ᱪᱮᱫ ᱟᱢᱟ, ᱦᱩᱭᱱᱟ? ᱟᱵᱚ ᱢᱟ ᱦᱟᱸᱜ ᱥᱟᱱᱛᱟᱲ ᱠᱟᱱᱟ ᱵᱚᱱ, ᱯᱳᱭᱞᱳ ᱫᱚ ᱦᱟᱸᱜ ᱥᱟᱱᱛᱟᱲ ᱚᱞ, ᱤᱱᱟᱹ ᱛᱟᱭᱚᱢ ᱦᱤᱱᱫᱤ, ᱛᱟᱨᱯᱚᱨᱮ ᱟᱨᱦᱚᱸ ᱵᱟᱝᱞᱟ, ᱛᱟᱨᱯᱚᱨᱮ ᱩᱲᱤᱭᱟ, ᱟᱨᱦᱚᱸ ᱤᱝᱞᱤᱥ, ᱡᱷᱚᱛᱚ ᱨᱚᱠᱚᱢᱟᱜ ᱤᱧ ᱪᱮᱫ ᱟᱢᱟ, ᱦᱮᱸ? ᱛᱷᱤᱨ ᱱᱟᱢ, ᱛᱷᱤᱨᱚᱜ ᱢᱮ᱾ ᱟᱨ ᱵᱟᱝᱠᱷᱟᱱ ᱫᱚ ᱱᱚᱜᱼᱚᱭ ᱦᱟᱯᱟᱧ ᱫᱚᱦᱚ ᱠᱟᱜᱼᱟ, ᱱᱚᱣᱟ ᱦᱟᱯᱟ ᱛᱮᱜᱮᱧ ᱫᱟᱞ ᱩᱛᱟᱹᱨ ᱢᱮᱭᱟ, ᱚᱠᱟ ᱞᱮᱠᱟᱢ ᱢᱚᱱᱮ ᱠᱟᱹᱫᱤᱧᱟ? ᱚᱞᱚᱜ ᱢᱮ, ᱦᱮᱸ? ᱯᱳᱭᱞᱳ, ᱦᱮᱸ? ᱛᱚᱵᱮ ᱥᱟᱱᱛᱟᱲ ᱚᱞ ᱥᱮᱱ ᱞᱟᱝ ᱥᱮᱱᱚᱜᱼᱟ᱾ ᱱᱚᱜᱼᱚᱭ, ᱦᱮᱸ? ᱚ, ᱦᱮᱸ? ᱰᱚᱴ ᱢᱟᱢ ᱥᱟᱵ ᱞᱮᱫ ᱢᱮᱭᱟᱹᱧ, ᱥᱟᱵ ᱦᱚᱪᱚ ᱞᱮᱫ ᱢᱮᱭᱟᱹᱧ, ᱟᱢ ᱢᱟᱢ ᱪᱟᱯᱟᱫ ᱜᱤᱰᱤ ᱠᱮᱫ᱾ ᱱᱮ, ᱱᱮ, ᱥᱟᱵ ᱛᱟᱞᱟᱝ ᱢᱮ᱾ ᱦᱮᱸ, ᱵᱟᱥ᱾ ᱚ, ᱯᱩᱭᱞᱩ ᱫᱚ ᱚ᱾ ᱤᱥ᱾ ᱟᱭ ᱞᱟᱹᱭ ᱟᱭ, ᱚ, ᱯᱩᱭᱞᱩ ᱫᱚ ᱚ᱾ ᱚ᱾ ᱞᱟᱹᱭ ᱢᱮ, ᱚ᱾ ᱚ, ᱦᱮᱸ? ᱚ, ᱚᱛ, ᱚᱵ, ᱚᱝ, ᱚᱛ᱾ ᱦᱮᱸ? ᱟ, ᱟᱠ, ᱟᱡ, ᱟᱢ, ᱳ᱾ ᱦᱩᱭᱱᱟ? ᱛᱟᱯᱚᱨᱮ ᱤ, ᱤᱥ, ᱤᱦ, ᱤᱧ, ᱤᱨ᱾ ᱛᱟᱯᱚᱨᱮ ᱩ, ᱩᱪ, ᱩᱫ, ᱩᱱ, ᱩᱭ᱾ ᱛᱟᱯᱚᱨᱮ ᱮ, ᱮᱯ, ᱮᱲ, ᱮᱱ, ᱮᱲ᱾ ᱛᱟᱯᱚᱨᱮ ᱩ, ᱩᱴ, ᱩᱵ, ᱩᱝ, ᱩᱦ᱾ ᱦᱩᱭᱱᱟ? ᱦᱮᱸ? ᱴᱷᱤᱠ ᱟᱪᱷᱮ? ᱦᱮᱸ? ᱟ, ᱰᱟᱭᱨᱮᱠᱴ ᱟ᱾ ᱚ, ᱚᱠ ᱫᱚ ᱵᱟᱭ ᱞᱟᱹᱭ ᱟᱭ, ᱟ, ᱟᱠ ᱥᱮᱱᱮ ᱪᱟᱞᱟᱜ ᱠᱟᱱᱟ᱾ ᱴᱷᱤᱠ ᱜᱮᱭᱟ, English, English, English. A, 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 B, C, D, E. A, B, C, D, E, F, G, H, I, J, K, L, M, N, O, P, Q, R, S, T, U, V, W, X, Y, Z. ᱤᱥ, ᱵᱟᱝ ᱜᱟᱱ ᱞᱮᱱᱟ᱾ ᱩᱲᱤᱭᱟ ᱛᱮ, ᱦᱮᱸ? ᱚ, ᱟ, ᱦᱚᱨᱥᱚᱭ, ᱫᱤᱨᱜᱷᱚᱭ, ᱦᱚᱨᱥᱚᱣ, ᱫᱤᱨᱜᱷᱚᱣ᱾ ᱟᱨ ᱨᱮᱜᱮ ᱟᱴᱠᱟᱜ ᱠᱟᱱ ᱫᱚ ᱪᱮᱫ ᱤᱧ ᱞᱟᱹᱭᱟ? ᱟᱢ ᱫᱚ ᱵᱟᱹᱧ ᱵᱟᱹᱜᱤᱭᱟᱢ, ᱤᱧ ᱫᱟᱞ ᱩᱛᱟᱹᱨ ᱢᱮ ᱜᱮᱭᱟ᱾ ᱪᱮᱫ ᱮᱢ ᱫᱟᱞ ᱞᱟᱜᱟ? ᱪᱮᱫ ᱠᱷᱟᱹᱛᱤᱨᱮᱢ ᱫᱟᱞ ᱞᱟᱜᱟ? ᱫᱟᱞ? ᱦᱳᱭ? ᱵᱟᱭ ᱚᱞᱚᱜ ᱠᱟᱱ ᱫᱚ᱾ ᱦᱮᱸ? ᱚᱞᱚᱜ? ᱦᱮᱸ? ᱵᱤᱴᱤ ᱚᱞ ᱦᱚᱪᱚᱭᱮ ᱠᱟᱱᱟ᱾ ᱦᱮᱸ? ᱮ ᱱᱟ, ᱱᱩᱭ ᱫᱚ ᱪᱮᱫ ᱮ ᱚᱞᱚᱜ ᱠᱟᱱᱟ? ᱚᱞ, ᱚᱞ, ᱚ, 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 ᱚᱞ᱾ ᱚ, ᱚ, ᱛᱚ, ᱜᱚ, ᱝ᱾ ᱦᱳᱭ᱾ ᱟ, ᱟ, ᱜᱟ, ᱡᱟ, ᱢᱟᱹ᱾ ᱚᱱᱟ ᱢᱟᱧ ᱵᱩᱡᱷᱟᱹᱣ ᱫᱟᱲᱮᱭᱟᱜ ᱠᱟᱱ᱾ ᱤ, ᱤ, ᱪᱤ, ᱤ, ᱧ, ᱩ, ᱩ, ᱪᱩ, ᱫᱩ, ᱱᱩᱭ᱾ ᱡᱚᱛᱚᱣᱟᱜ ᱜᱤᱧ ᱵᱩᱡᱷᱟᱹᱣ ᱫᱟᱲᱮᱭᱟᱜ ᱠᱟᱱᱟ᱾ ᱦᱮᱸ᱾ ᱱᱩᱭ ᱡᱮ ᱨᱟᱜ ᱦᱚᱪᱚᱭᱮ ᱠᱟᱱᱟ, ᱛᱷᱤᱨ ᱫᱟᱲᱮᱭᱟᱭ ᱠᱟᱱᱟᱢ, ᱦᱮᱸ? ᱟᱫᱚ ᱦᱚᱞᱟᱭ ᱨᱚᱲ ᱠᱟᱜᱼᱟ, ᱦᱮᱸ? ᱦᱮᱸ᱾ ᱦᱚᱞᱟᱭ ᱨᱚᱲ ᱠᱮᱜᱼᱟ, ᱚᱱᱟ ᱠᱷᱟᱹᱛᱤᱨ ᱛᱮᱦᱮᱧ ᱤᱧ ᱚᱞ ᱦᱚᱪᱚᱭᱮ ᱠᱟᱱᱟ᱾ ᱦᱚᱞᱟᱭ ᱨᱚᱲ ᱠᱮᱜᱼᱟ, ᱚᱱᱟ ᱜᱮ ᱡᱷᱚᱛᱚ, ᱢᱮᱛᱟᱜ ᱢᱮ ᱫᱚ᱾ ᱢᱟᱱᱮ, ᱤᱧ ᱡᱟᱦᱟᱸ ᱛᱤᱱᱟᱹᱜ ᱤᱧ ᱪᱮᱫ ᱟᱫᱮᱭᱟ, ᱡᱷᱚᱛᱚ ᱫᱚ ᱵᱟᱭ ᱪᱮᱫ ᱫᱟᱲᱮᱭᱟᱜ ᱠᱟᱱᱟ, ᱢᱤᱫᱴᱟᱝ ᱜᱮ ᱪᱮᱫ ᱠᱟᱜᱼᱟᱭ᱾ ᱢᱟᱥᱮ, ᱢᱟᱥᱮ, ᱚᱱᱟ ᱢᱟᱥᱮ᱾ ᱟ, ᱟ ᱴᱷᱮᱡ ᱜᱮ ᱟᱴᱠᱟᱜ ᱠᱟᱱᱟ᱾ ᱟ, ᱟ᱾ ᱚᱱᱮ ᱟᱨ ᱨᱮᱜᱮ ᱮᱱᱟᱝ ᱠᱷᱚᱱ ᱩᱱᱤ ᱫᱚ ᱨᱟᱜᱮᱫ ᱫᱚ᱾ ᱩᱱᱤ ᱫᱚ ᱨᱟᱜᱮᱫᱼᱟ᱾ ᱟᱫᱚ ᱚᱱᱠᱟᱭ ᱨᱟᱜᱮᱫᱼᱟ᱾ ᱩᱱᱤ ᱫᱚ ᱚᱞ ᱫᱚ ᱵᱟᱝ ᱠᱟᱱᱟ ᱚᱱᱟ᱾ ᱚᱱᱟ ᱠᱚᱫᱚ ᱚᱞ ᱠᱚᱫᱚ ᱵᱟᱝ ᱠᱟᱱᱟ᱾ ᱤᱥ᱾ ᱵᱟᱢ ᱧᱮᱞᱮᱫᱼᱟ, ᱫᱤᱱ ᱥᱟᱨᱟ ᱚᱱᱠᱟ ᱜᱮ ᱞᱟᱹᱭᱮᱜᱼᱟ᱾ ᱮᱭ ᱛᱚ, ᱢᱟᱱᱮ ᱚᱱᱟ ᱫᱚ ᱚᱞ ᱫᱚ ᱵᱟᱝ ᱠᱟᱱᱟ᱾ ᱱᱩᱭ ᱫᱚ ᱚᱞ ᱠᱚᱫᱚ ᱵᱟᱭ ᱴᱷᱤᱠᱟᱹᱭᱟ ᱱᱤᱛᱚᱜ ᱫᱚ᱾ ᱚᱱᱟ ᱫᱚ ᱢᱟᱨᱟᱝ ᱞᱮᱱ ᱜᱮ᱾ ᱤᱭᱟᱹ ᱠᱟᱱᱟ ᱛᱚᱵᱮ, ᱚᱱᱟ ᱫᱚ ᱵᱟᱝ᱾ ᱚᱱᱟ ᱫᱚ ᱨᱟᱜ ᱠᱟᱱᱟ᱾ ᱚᱱᱟ ᱫᱚ ᱨᱟᱜ ᱠᱟᱱᱟ ᱪᱮᱛᱟ? ᱟᱪᱪᱷᱟ, ᱟᱪᱪᱷᱟ᱾ ᱦᱚᱸ, ᱵᱤᱴᱤ᱾ ᱢᱟᱨᱟᱝ ᱧᱚᱜ ᱠᱟᱛᱮ ᱱᱟᱦᱟᱜ ᱚᱞᱚᱜ᱾ ᱦᱚᱸ, 2 ᱥᱮᱨᱢᱟ ᱜᱟᱱ ᱦᱩᱭ ᱞᱮᱱ ᱜᱮ, ᱤᱱᱟᱹ ᱯᱚᱨᱮ ᱦᱟᱸᱜ ᱥᱤᱠᱷᱟᱹᱣ ᱢᱮ᱾ ᱦᱟᱯᱮ ᱛᱚᱵᱮ, ᱦᱟᱯᱮ ᱛᱚᱵᱮ, ᱦᱚᱵᱚᱨ ᱧᱚᱜ᱾ ᱵᱟᱝᱟ, ᱵᱟᱝ ᱛᱚ ᱵᱟᱹᱧ ᱚᱞ ᱦᱚᱪᱚᱧ᱾ ᱦᱟᱯᱟ ᱵᱟᱹᱧ ᱫᱮᱠᱷᱟᱣ ᱢᱮ, ᱚᱞ ᱦᱚᱸ ᱵᱟᱹᱧ ᱚᱞ ᱦᱚᱪᱚ ᱢᱮ, ᱦᱩᱭᱱᱟ? ᱦᱟᱯᱟ ᱦᱚᱸ ᱵᱟᱹᱧ ᱫᱮᱠᱷᱟᱣ ᱢᱮ, ᱚᱞ ᱦᱚᱸ ᱵᱟᱹᱧ ᱚᱞ ᱦᱚᱪᱚ ᱢᱮ, ᱦᱩᱭᱱᱟ? ᱟᱨ ᱠᱟᱹᱡ ᱢᱟᱨᱟᱝ ᱧᱚᱜᱚᱜ ᱢᱮ, ᱟᱫᱚ ᱚᱞ ᱦᱚᱪᱚ ᱢᱮ, ᱦᱟᱯᱟ ᱦᱚᱸᱧ ᱫᱮᱠᱷᱟᱣ ᱢᱮ᱾ ᱮᱛᱮᱱᱟ, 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 ᱢᱟ, ᱱᱟᱱᱟ, ᱦᱟᱯᱟ ᱛᱮ ᱫᱟᱞ ᱜᱚᱡ ᱮᱭᱟ ᱥᱮ ᱪᱮᱫ ᱟᱢ ᱫᱚ, ᱦᱮᱸ? ᱦᱮᱸ? ᱟᱢ ᱫᱚ ᱫᱟᱞ ᱜᱚᱡ ᱮᱭᱟ ᱥᱮ ᱪᱮᱫ? ᱟᱫᱚ ᱚᱱᱛᱮ ᱰᱟᱭᱨᱮᱠᱴ ᱟ ᱴᱷᱮᱱᱮ ᱪᱟᱞᱟᱜ ᱠᱟᱱᱟᱭ, ᱵᱩᱡᱷᱟᱹᱣ? ᱚ ᱥᱮᱱᱤᱧ ᱞᱟᱹᱭᱟᱭ ᱠᱟᱱᱟ, ᱚ, ᱚ, ᱛᱚ, ᱜᱚ, ᱚᱸᱰᱮ ᱢᱟ ᱵᱟᱭ ᱪᱟᱞᱟᱜ ᱠᱟᱱᱟ, ᱟ ᱴᱷᱮᱱ ᱰᱟᱭᱨᱮᱠᱴ ᱮ ᱥᱮᱱᱚᱜ ᱠᱟᱱᱟ᱾ ᱦᱟᱯᱟ ᱵᱟᱹᱧ ᱫᱮᱠᱷᱟᱣ ᱟᱢᱟ ᱵᱤᱴᱤ, ᱦᱟᱯᱟ ᱵᱟᱹᱧ ᱫᱮᱠᱷᱟᱣ ᱟᱢᱟ᱾ ᱦᱮᱸ᱾ ᱩᱱᱤ ᱦᱟᱯᱟᱢ ᱫᱮᱠᱷᱟᱣ ᱟᱫᱮ ᱠᱷᱟᱱ ᱫᱚ ᱚᱱᱟ ᱠᱷᱟᱹᱛᱤᱨ ᱨᱮ ᱢᱮᱛᱟᱭ᱾ ᱟᱨ ᱱᱤᱛ ᱮᱢ ᱞᱟᱹᱭᱟ, ᱱᱤᱛ ᱢᱟᱥᱮ ᱞᱟᱹᱭ ᱛᱟᱞᱟᱝ ᱢᱮ᱾ ᱚ, ᱚᱛ, ᱚᱜ, ᱚᱝ, ᱚᱞ᱾ ᱮ ᱜᱚ᱾ ᱟ, ᱟᱡ, ᱩᱱᱤ ᱫᱚ ᱵᱟᱭ ᱞᱟᱹᱭ ᱫᱟᱲᱮᱭᱟᱜᱼᱟ᱾ ᱳ, ᱵᱟᱭ ᱞᱟᱹᱭ ᱫᱟᱲᱮᱭᱟᱜᱼᱟ᱾ ᱚᱠᱟᱨᱮ? ᱛᱤᱥᱮ ᱞᱟᱹᱭᱟ ᱟᱫᱚ? ᱞᱟᱹᱭᱟᱜ ᱢᱮ ᱫᱩᱧ, 2-3 ᱥᱮᱨᱢᱟ ᱦᱩᱭ ᱞᱮᱱ ᱜᱮ᱾ ᱚ ᱦᱚᱸ᱾ ᱦᱳᱭ ᱛᱚᱵᱮ ᱵᱤᱴᱤ, 2-3 ᱥᱮᱨᱢᱟ ᱯᱚᱨᱮ ᱞᱟᱝ ᱧᱮᱯᱮᱞᱟ, ᱦᱳᱭ᱾ ᱮ ᱜᱚ, ᱦᱮᱸ? ᱚᱠᱟᱛᱮ? ᱟᱫᱚ ᱟᱢᱟᱢ ᱞᱟᱹᱭ ᱠᱮᱜᱼᱟ ᱯᱟᱲᱦᱟᱣ ᱵᱟᱝ ᱜᱟᱱᱚᱜᱼᱟ, ᱚᱱᱟ ᱠᱷᱟᱹᱛᱤᱨ ᱱᱚᱣᱟᱧ ᱤᱫᱤ ᱦᱚᱴᱚ ᱠᱟᱜ ᱠᱟᱱᱟ ᱞᱟᱹᱯᱨᱟᱹ ᱴᱷᱮᱱ᱾ ᱵᱤᱴᱤ ᱟᱨᱠᱤ ᱢᱟᱨᱟᱝ ᱧᱚᱜ ᱞᱮᱱ ᱜᱮ, ᱟᱫᱚ ᱫᱩᱥᱨᱟᱹ ᱦᱟᱸᱜ ᱤᱧ ᱟᱹᱜᱩᱭᱟ᱾ ᱮ ᱜᱚ᱾ ᱦᱮᱸ? ᱢᱟᱥᱮ, ᱢᱟᱥᱮ᱾ ᱪᱮᱫ? ᱤᱫᱤ ᱦᱚᱴᱚ ᱠᱟᱜ ᱢᱮ ᱫᱚ᱾ ᱤᱫᱤ ᱦᱚᱴᱚ ᱠᱟᱜ᱾ ᱤᱫᱤ ᱦᱚᱴᱚ ᱠᱟᱜ ᱢᱮ᱾ ᱟᱫᱚ ᱪᱮᱫ ᱤᱧ ᱪᱤᱠᱟᱹᱭᱟ, ᱟᱢ ᱜᱮ ᱵᱟᱲᱮ ᱞᱟᱹᱭ ᱢᱮ᱾ ᱦᱮᱸ? ᱦᱳᱭ᱾ ᱵᱩᱦᱤᱧ ᱟᱹᱜᱩ ᱞᱮᱜᱼᱟ ᱵᱤᱴᱤ ᱵᱟᱠᱷᱨᱟ᱾ ᱦᱮᱸ? ᱚᱞᱪᱤᱠᱤ ᱯᱟᱲᱦᱟᱣ ᱛᱟᱦᱮᱸᱭᱮᱱᱟ ᱟᱛᱨᱟ᱾ ᱦᱮᱸ᱾ ᱥᱮ ᱵᱟᱝᱟ? ᱦᱳᱭ᱾ ᱦᱮᱸ᱾ 2 ᱥᱮᱨᱢᱟ ᱯᱚᱨᱮ ᱫᱩᱥᱨᱟᱹ ᱵᱩᱦᱤᱧ ᱟᱹᱜᱩᱭᱟ᱾ ᱦᱩᱭᱱᱟ? ᱩᱱ ᱡᱚᱠᱷᱟᱡ ᱧᱮᱞᱛᱮ ᱵᱤᱴᱤ ᱠᱚᱞᱠᱩᱞᱤᱭᱟ᱾